ᱢᱚᱴᱩ? ᱦᱚᱸ, ᱢᱚᱴᱩ ᱫᱟ᱾ ᱭᱟ, ᱱᱚᱣᱟ ᱫᱚ ᱭᱟ ᱵᱟᱞᱟᱝ ᱯᱮᱨᱮᱡ ᱫᱟᱲᱮᱭᱟᱜᱼᱟ᱾ ᱠᱤᱥᱟᱹᱬ ᱜᱚᱢᱠᱮ ᱟᱹᱰᱤ ᱢᱟᱨᱟᱝ ᱠᱟᱹᱢᱤ ᱮᱢᱟᱜ ᱞᱟᱝᱟᱭ, ᱢᱮᱱᱠᱷᱟᱱ ᱱᱚᱣᱟ ᱠᱟᱹᱢᱤ ᱧᱮᱞ ᱛᱮᱢᱟ ᱤᱧ ᱢᱟᱧ ᱵᱷᱟᱹᱵᱤᱭᱮᱜᱼᱟ, ᱵᱟᱹᱧ ᱠᱟᱹᱢᱤᱭᱟᱹᱧ, ᱢᱟᱱᱟ ᱦᱚᱴᱚ ᱠᱚᱭᱟ᱾ ᱭᱟ, ᱢᱚᱴᱩ ᱫᱟ, ᱱᱚᱣᱟ ᱰᱟᱵᱚᱞ ᱫᱚ ᱵᱟᱝᱟ᱾ ᱟᱫᱚ? ᱭᱟ, ᱱᱚᱣᱟ ᱚᱠᱟ ᱨᱮᱞᱟᱝ ᱛᱤᱸᱜᱩ ᱟᱠᱟᱱ ᱫᱚ, ᱚᱱᱟ ᱞᱟᱝ ᱯᱮᱨᱮᱡᱟ᱾ ᱱᱚᱣᱟ ᱵᱟ? ᱦᱳᱭ᱾ ᱟᱪᱪᱷᱟ, ᱟᱪᱪᱷᱟ, ᱤᱧ ᱞᱟᱹᱭ ᱪᱮ ᱪᱚ, ᱦᱟᱥᱟ ᱛᱟᱲᱟᱣ ᱠᱟᱛᱮ ᱱᱚᱣᱟ ᱵᱷᱟᱛᱟᱣ ᱦᱩᱭᱩᱜᱼᱟ᱾ ᱭᱟ, ᱱᱚᱣᱟ ᱫᱚ ᱟᱹᱰᱤ ᱜᱷᱟᱹᱛᱤᱨᱟ, ᱚᱠᱟᱨᱮᱢ ᱯᱮᱨᱮᱡ ᱫᱟᱲᱮᱭᱟᱜᱼᱟ? ᱚᱱᱟ ᱨᱮᱢᱟ ᱫᱟᱜ ᱠᱚ ᱦᱮᱱᱟᱜ᱾ ᱟᱫᱚ ᱱᱚᱣᱟ ᱫᱚ ᱤᱭᱟᱹ ᱧᱚᱜᱼᱟ, ᱞᱟᱹᱭᱟ ᱱᱚᱣᱟ ᱯᱮᱨᱮᱡ ᱵᱤᱱ᱾ ᱟᱪᱪᱷᱟ, ᱱᱚᱣᱟ ᱠᱟᱛᱷᱟᱭ ᱞᱟᱹᱭ ᱠᱮᱫ᱾ ᱦᱳᱭ᱾ ᱤᱧ ᱫᱚ ᱵᱟᱹᱧ ᱵᱩᱡᱷᱟᱹᱣ ᱞᱮᱫᱼᱟ ᱛᱚᱵᱮ᱾ ᱚ, ᱱᱚᱜᱼᱚᱭ ᱠᱚ ᱵᱷᱟᱸᱜᱟᱴ ᱟᱠᱟᱱ ᱫᱚ ᱵᱟᱝ? ᱵᱷᱟᱸᱜᱟᱴ ᱟᱠᱟᱱᱟ, ᱱᱚᱰᱮ ᱯᱟᱴᱟ ᱥᱮ ᱪᱮᱫ ᱮ ᱚᱰᱟᱣᱟ ᱱᱟᱦᱟᱜ, ᱩᱱᱤ ᱟᱡ ᱮ ᱵᱟᱲᱟᱭᱟ ᱚᱱᱟ ᱫᱚ᱾ ᱛᱚᱵᱮ ᱞᱟᱝ ᱠᱟᱹᱢᱤ ᱞᱟᱝ ᱥᱴᱟᱨᱴᱟ ᱥᱮ ᱪᱮᱫ? ᱠᱟᱹᱢᱤ ᱞᱟᱝ ᱥᱴᱟᱨᱴᱟ᱾ ᱠᱩᱰᱤ ᱢᱟ ᱢᱤᱫᱴᱟᱝ ᱜᱮ ᱛᱟᱞᱟᱝ, ᱚᱠᱚᱭ ᱢᱟᱲᱟᱝ ᱞᱟᱝ ᱤᱭᱟᱹ ᱛᱟᱲᱟᱣᱟ ᱢᱟᱥᱮ ᱞᱟᱹᱭ? ᱫᱮ, ᱤᱧ ᱢᱟᱲᱟᱝ ᱤᱧ ᱛᱟᱲᱟᱣᱟ ᱠᱷᱟᱱ᱾ ᱵᱟᱝᱟ, ᱤᱧ ᱢᱟᱲᱟᱝ ᱭᱟ᱾ ᱭᱟ, ᱤᱧ ᱢᱟᱲᱟᱝ ᱛᱟᱲᱟᱣᱟᱹᱧ᱾ ᱟᱢ ᱢᱟᱲᱟᱝ ᱮᱢ ᱤᱭᱟᱹ, ᱤᱧᱤᱧ ᱫᱩᱲᱩᱵ ᱠᱷᱟᱱ ᱤᱧ ᱡᱟᱹᱯᱤᱫ ᱥᱟᱱᱟᱧᱟ, ᱵᱩᱡᱷᱟᱹᱣ? ᱡᱟᱹᱯᱤᱫ ᱥᱟᱱᱟᱧᱟ, ᱤᱧ ᱦᱟᱺᱰᱤᱧ 5 ᱴᱟᱠᱟ ᱨᱮᱱᱟᱜ ᱤᱧ ᱧᱩ ᱟᱹᱜᱩ ᱠᱟᱜᱼᱟ᱾ ᱡᱩᱫᱤ ᱞᱟᱭᱟᱢ ᱠᱷᱟᱱ ᱜᱚᱨᱚᱢ ᱧᱚᱜᱚᱜᱼᱟ ᱚᱱᱟ ᱥᱮᱱᱟᱜ᱾ ᱦᱳᱭ, ᱠᱟᱹᱴᱤᱡ ᱤᱧ ᱜᱚᱨᱚᱢᱚᱜ ᱠᱷᱟᱱ ᱤᱧᱤᱧ ᱞᱟᱸᱜᱟ ᱞᱮᱱ ᱜᱮ, ᱛᱟᱨᱯᱚᱨᱮ ᱟᱢ ᱦᱟᱸᱜ ᱛᱟᱲᱟᱣ ᱴᱷᱤᱠ ᱜᱮᱭᱟ ᱛᱚᱵᱮ᱾ ᱫᱚ ᱚᱱᱛᱮ ᱨᱮ ᱫᱩᱲᱩᱵ ᱢᱮ᱾ ᱪᱤᱞᱤᱢ ᱠᱚᱭᱚᱜ ᱠᱟᱫᱮᱭᱟ? ᱪᱤᱞᱤ? ᱦᱳᱭ᱾ ᱪᱤᱞᱤ ᱦᱚᱸᱭᱟ ᱵᱟᱝᱟ ᱜᱷᱩᱴᱩ, ᱱᱚᱝᱠᱟ ᱜᱮ ᱵᱩᱡᱷᱟᱹᱣ᱾ ᱱᱚᱝᱠᱟ ᱜᱮ? ᱭᱟ, ᱟᱢ ᱚᱱᱟ ᱦᱟᱥᱟᱢ ᱪᱟᱯᱟᱫ ᱠᱮᱜᱼᱟ, ᱚᱸᱰᱮᱧ ᱵᱟᱡᱟᱣ 3 ᱠᱤᱞᱳᱢᱤᱴᱟᱨ ᱤᱧ ᱥᱚᱦᱚᱨᱮᱱ ᱫᱚ᱾ ᱤᱧᱤᱧ ᱪᱟᱯᱟᱫ ᱠᱮᱜᱼᱟ, ᱟᱢᱮᱢ ᱵᱟᱡᱟᱣᱮᱱᱟ, ᱟᱢ ᱯᱩᱨᱟᱹᱢ ᱥᱚᱦᱚᱨ ᱪᱟᱞᱟᱣᱮᱱᱟ᱾ ᱟᱫᱚ, ᱦᱮᱸ? ᱭᱟ, ᱱᱤᱭᱟᱹ ᱛᱚ ᱠᱚᱲᱟᱢ ᱨᱤᱧ ᱵᱟᱡᱟᱣ ᱠᱚᱜ ᱠᱷᱟᱱ ᱜᱩᱡ ᱠᱚᱜ ᱫᱩᱧ ᱭᱟ᱾ ᱚᱸᱰᱮ ᱜᱮᱢ ᱜᱩᱡ ᱩᱛᱟᱹᱨ ᱠᱚᱜᱼᱟ ᱵᱟᱥᱮ᱾ ᱟᱪᱪᱷᱟ, ᱟᱢ ᱜᱮ ᱠᱟᱹᱢᱤ ᱛᱟᱞᱟᱝ ᱢᱮ, ᱤᱧ ᱫᱚ ᱵᱟᱹᱧ ᱠᱟᱹᱢᱤᱭᱟ᱾ ᱭᱟ, ᱠᱟᱛᱷᱟ ᱟᱸᱡᱚᱢ ᱢᱮ, ᱟᱢ ᱫᱚ ᱟᱹᱣᱦᱟᱹ ᱜᱮᱢ ᱪᱟᱯᱟᱫᱮᱭᱟ ᱦᱟᱱᱛᱮ ᱱᱟᱛᱮ᱾ ᱟᱹᱣᱦᱟᱹ ᱜᱮᱭᱟ ᱵᱟᱝᱟ, ᱢᱤᱫᱴᱟᱝ ᱢᱟᱞᱤᱧ ᱧᱮᱞ ᱠᱮᱫᱮᱭᱟ᱾ ᱢᱟᱞ ᱠᱚᱫᱚ ᱤᱧ ᱫᱚ ᱵᱟᱹᱧ ᱦᱟᱛᱟᱣᱟ, ᱵᱟᱹᱧ ᱠᱟᱹᱢᱤᱭᱟ ᱵᱚᱨᱪᱚᱝ᱾ ᱭᱟ, ᱢᱟᱞ, ᱯᱩᱭᱥᱟᱹ ᱢᱟᱞ ᱫᱚ ᱵᱟᱝ᱾ ᱟᱫᱚ? ᱭᱟ, ᱠᱩᱲᱤ ᱭᱟ, ᱠᱩᱲᱤ᱾ ᱠᱩᱲᱤ? ᱩᱠᱩᱨᱤᱡ? ᱠᱚᱭᱚᱜ᱾ ᱮ, ᱢᱩᱴᱩ ᱫᱟ, ᱟᱢ ᱱᱚᱰᱮ ᱛᱟᱦᱮᱸ ᱦᱟᱛᱟᱲ ᱛᱟᱞᱟᱝ ᱢᱮ, ᱤᱧ ᱪᱟᱞᱟᱜ ᱠᱟᱱᱟ᱾ ᱦᱟᱯᱮ, ᱦᱟᱯᱮ, ᱚᱠᱟ, ᱟᱫᱚᱢ ᱯᱚᱴᱟᱣ ᱠᱟᱫᱮᱭᱟ? ᱭᱟ, ᱦᱳᱭ, ᱟᱢ ᱫᱚ ᱤᱧᱮᱢ ᱟᱸᱡᱚᱢ ᱞᱮ, ᱟᱢ ᱫᱚ ᱤᱧᱮᱢ ᱪᱟᱯᱟᱫ ᱵᱟᱡᱟᱣ ᱠᱟᱹᱫᱤᱧᱟ, ᱟᱢ ᱫᱚ ᱱᱚᱰᱮ ᱜᱮ ᱠᱟᱹᱢᱤ ᱢᱮ᱾ ᱚᱱᱟ ᱪᱟᱞᱟᱜ ᱠᱷᱟᱹᱛᱤᱨ ᱟᱢᱮᱢ ᱯᱚᱴᱟᱣ᱾ ᱦᱳᱭ᱾ ᱮᱭ, ᱚᱱᱠᱟ ᱠᱩᱴᱩ ᱟᱸᱡᱚᱢ ᱢᱮ, ᱵᱟᱱᱟ ᱦᱚᱲ ᱞᱟᱝ ᱠᱟᱹᱢᱤ, ᱛᱟᱭᱚᱢ ᱛᱮᱞᱟᱝ ᱠᱟᱹᱢᱤᱭᱟ᱾ ᱩᱱᱤ ᱢᱟᱲᱟᱝ ᱮᱢ ᱯᱚᱴᱟᱣᱮᱭᱟ, ᱵᱩᱡᱷᱟᱹᱣ? ᱯᱚᱴᱟᱣ ᱦᱩᱭ ᱯᱚᱨᱮ, ᱛᱟᱨᱯᱚᱨᱮ ᱛᱟᱭᱚᱢ ᱛᱮᱞᱟᱝ ᱠᱟᱹᱢᱤᱭᱟ᱾ ᱭᱟ, ᱡᱚᱛᱚᱱᱟᱜ ᱡᱤᱱᱤᱥ ᱞᱟᱝ ᱵᱷᱟᱜᱽ ᱮᱜᱼᱟ, ᱱᱚᱣᱟ ᱦᱚᱸᱞᱟᱝ ᱵᱷᱟᱜᱟ᱾ ᱵᱷᱟᱜᱽ ᱫᱚ ᱪᱮᱫ ᱞᱮᱠᱟᱢ ᱵᱷᱟᱜᱮᱭᱟ ᱢᱤᱫᱴᱤᱡ ᱠᱩᱲᱤ ᱫᱚᱭᱟ? ᱯᱚᱴᱟᱭᱟᱞᱟᱝ, ᱵᱟᱱᱟ ᱦᱚᱲ ᱛᱮᱞᱟᱝ ᱨᱚᱯᱚᱲ ᱧᱚᱜ ᱜᱮᱭᱟ᱾ ᱴᱷᱤᱠ ᱜᱮᱭᱟ ᱛᱚᱵᱮ, ᱦᱮᱸ? ᱪᱟᱞᱟᱜ ᱟᱞᱟᱝ᱾ ᱦᱚᱸ᱾ ᱠᱩᱲᱤ ᱠᱚ ᱵᱟᱠᱚ ᱤᱫᱤ ᱛᱟᱞᱟᱝᱟ ᱛᱚ? ᱛᱟᱦᱮᱱᱚᱜ ᱱᱚᱰᱮ ᱜᱮ᱾ ᱨᱩᱣᱟᱹᱲ ᱦᱤᱡᱩᱜ ᱛᱟᱞᱟᱝ᱾ ᱭᱟ, ᱵᱟᱝᱠᱷᱟᱱᱮ ᱞᱟᱹᱭᱟ, ᱩᱱᱠᱤᱱ ᱫᱚ ᱠᱟᱹᱢᱤ ᱠᱚᱲᱟ ᱠᱟᱱᱟ ᱠᱤᱱ᱾ ᱚ ᱦᱚᱸ᱾ ᱠᱩᱲᱤ ᱞᱟᱝ ᱤᱫᱤᱭᱟ ᱢᱮᱱᱠᱷᱟᱱ, ᱵᱟᱞᱟᱝ ᱤᱫᱤᱭᱟ᱾ ᱦᱳᱭ᱾ ᱠᱩᱲᱤ ᱤᱫᱤ ᱞᱮᱠᱷᱟᱱ ᱢᱟ ᱪᱤᱠᱟᱹ ᱞᱟᱝᱟ? ᱠᱟᱹᱢᱤ ᱠᱚᱲᱟ ᱠᱟᱱᱟ᱾ ᱵᱟᱞᱟᱝ ᱤᱫᱤᱭᱟ᱾ ᱟᱹᱨᱩᱵ ᱯᱷᱟᱨᱪᱟᱜ ᱞᱟᱝ, ᱦᱳᱭ᱾ ᱟᱫᱚ ᱞᱟᱝ ᱞᱚᱥᱚᱫ ᱟᱠᱟᱫᱤᱧᱟ᱾ ᱪᱚᱞᱚ, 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 ᱪᱚᱞᱚ᱾ ᱟᱹᱵᱤᱱ ᱫᱚ ᱚᱠᱚᱭ ᱟᱨ ᱱᱚᱰᱮ ᱪᱮᱫ ᱵᱤᱱ ᱪᱤᱠᱟᱹᱭᱮᱫᱼᱟ? ᱟᱹᱞᱤᱧ? ᱟᱹᱞᱤᱧ ᱫᱚ ᱠᱩᱴᱩ ᱟᱨ ᱢᱩᱴᱩ᱾ ᱢᱩᱴᱩ? ᱠᱩᱴᱩ? ᱵᱟᱝᱟ, ᱵᱟᱝᱟ, ᱵᱟᱝᱟ᱾ ᱤᱧ ᱫᱚ ᱠᱩᱴᱩ᱾ ᱠᱩᱴᱩ᱾ ᱢᱩᱴᱩ᱾ ᱭᱟ, ᱵᱷᱟᱹᱡ, ᱮᱴᱟᱜ ᱜᱮᱢ ᱞᱟᱹᱭᱮᱫ ᱫᱚ᱾ ᱮᱴᱟᱜ ᱤᱧ ᱞᱟᱹᱭᱮᱫᱼᱟ᱾ ᱤᱧ ᱫᱚ ᱠᱩᱴᱩ᱾ ᱦᱳᱭ, ᱱᱩᱭ ᱫᱚ ᱠᱩᱴᱩ᱾ ᱤᱧ ᱫᱚ ᱢᱩᱴᱩ᱾ ᱚ ᱦᱚᱸ᱾ ᱟᱢ ᱫᱚ ᱢᱩᱴᱩ, ᱱᱩᱭ ᱫᱚ ᱠᱩᱴᱩ᱾ ᱦᱳᱭ, ᱦᱳᱭ, ᱦᱳᱭ᱾ ᱵᱟᱝ, ᱦᱳᱭ, ᱦᱳᱭ, ᱴᱷᱤᱠ ᱜᱮ ᱞᱟᱹᱭ ᱠᱟᱜ᱾ ᱦᱳᱭ, ᱤᱧ ᱢᱩᱴᱩ ᱛᱚ? ᱦᱳᱭ, ᱦᱳᱭ᱾ ᱦᱳᱭ, ᱱᱩᱭ ᱠᱩᱴᱩ, ᱤᱧ ᱢᱩᱴᱩ᱾ ᱦᱳᱭ, ᱴᱷᱤᱠ᱾ ᱟᱫᱚ ᱪᱮᱫ ᱠᱟᱛᱷᱟ ᱛᱟᱦᱮᱸ ᱠᱟᱱ ᱛᱟᱵᱮᱱᱟ? ᱠᱟᱛᱷᱟ ᱫᱚ ᱠᱟᱹᱴᱤᱡ ᱛᱟᱞᱟᱝ ᱛᱟᱦᱮᱸ ᱠᱟᱱᱟ᱾ ᱠᱟᱹᱴᱤᱡ ᱛᱟᱞᱟᱝ᱾ ᱱᱟᱥᱮᱱᱟᱜ᱾ ᱠᱟᱹᱴᱤᱡ ᱛᱟᱞᱟᱝ᱾ ᱦᱳᱭ᱾ ᱢᱟ ᱞᱟᱹᱭ ᱵᱤᱱ᱾ ᱦᱮᱸ, ᱪᱮᱫ ᱞᱤᱧ ᱞᱟᱹᱭᱟ? ᱠᱟᱛᱷᱟ ᱦᱩᱭᱩᱜ ᱠᱟᱱᱟ᱾ ᱦᱮᱸ, ᱠᱟᱹᱡ ᱛᱟᱞᱟᱝ ᱦᱩᱭᱱᱟ, ᱠᱟᱹᱡ ᱛᱟᱞᱟᱝ ᱦᱩᱭᱱᱟ᱾ ᱠᱟᱹᱡ ᱛᱟᱞᱟᱝ, ᱵᱟᱝᱟ, ᱵᱟᱝ, ᱠᱟᱹᱡ ᱛᱟᱞᱟᱝ᱾ ᱵᱟᱝ, ᱤᱱᱟᱹᱜ ᱫᱚ ᱵᱟᱝᱟ, ᱤᱱᱟᱹᱜ ᱫᱚ ᱵᱟᱝᱟ᱾ ᱟᱨ ᱠᱟᱹᱡ ᱵᱟᱭᱟ᱾ ᱡᱷᱟᱹᱞ ᱧᱚᱜ ᱠᱟᱹᱴᱤᱡ, ᱱᱤᱱᱟᱹᱜ ᱡᱷᱟᱹᱞ ᱜᱮ? ᱠᱟᱹᱴᱤᱡ ᱰᱷᱮᱨ ᱧᱚᱜ᱾ ᱚ ᱦᱚᱸ, ᱴᱷᱤᱠ ᱜᱮᱭᱟ ᱠᱟᱹᱴᱤᱡ ᱛᱚᱵᱮ᱾ ᱰᱷᱮᱨ ᱧᱚᱜ᱾ ᱴᱷᱤᱠ ᱜᱮᱭᱟ ᱛᱚᱵᱮ᱾ ᱪᱮᱫ ᱞᱟᱹᱭ ᱵᱤᱱ? ᱱᱚᱣᱟ ᱛᱤᱸᱜᱩ ᱨᱮᱵᱚᱱ ᱞᱟᱹᱭᱟ, ᱠᱟᱹᱴᱤᱡ ᱚᱠᱛᱚ ᱞᱟᱜᱟᱜ ᱜᱮᱭᱟ᱾ ᱚᱱᱮ ᱚᱱᱛᱮ ᱨᱮᱵᱚᱱ ᱫᱩᱲᱩᱵ ᱧᱚᱜᱚᱜᱼᱟ᱾ ᱪᱚᱞᱚ, ᱪᱚᱞᱚ᱾ ᱪᱚᱞᱚ᱾ ᱦᱳᱭ ᱛᱚᱵᱮ, ᱦᱮᱸ? ᱪᱚᱞᱚ᱾ ᱪᱚᱞᱚ, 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 ᱚᱸᱰᱮ ᱫᱩᱲᱩᱵ ᱟᱥᱮ᱾ ᱪᱚᱞᱚ, ᱪᱚᱞᱚ᱾ ᱮ ᱢᱩᱴᱩ ᱫᱟ, ᱤᱧ ᱢᱟᱲᱟᱝ ᱤᱧ ᱵᱨᱮᱠᱚᱯ ᱮᱭᱟ ᱵᱟᱝᱠᱷᱟᱱ᱾ ᱟᱢ ᱢᱟᱲᱟᱝ? ᱦᱳᱭ᱾ ᱟᱢ ᱢᱟᱲᱟᱝ ᱮᱢ ᱵᱨᱮᱠᱚᱯ ᱮᱭᱟ? ᱭᱟ, ᱦᱳᱭ᱾ ᱪᱮᱫ ᱪᱤᱱᱛᱟᱹ? ᱭᱟ, ᱛᱤᱥᱮᱢ ᱫᱩᱞᱟᱹᱲ ᱠᱮᱫᱮ ᱛᱮᱢ ᱵᱨᱮᱠᱚᱯ ᱮ ᱞᱟᱹᱜᱤᱫ? ᱭᱟ, ᱱᱤᱛᱚᱜ ᱤᱧ ᱫᱩᱞᱟᱹᱲ ᱛᱮ ᱵᱨᱮᱠᱚᱯ ᱤᱧ᱾ ᱦᱤᱥ᱾ ᱭᱟ, ᱵᱨᱮᱠᱚᱯ ᱫᱚ ᱵᱟᱝᱟ᱾ ᱟᱫᱚ? ᱭᱟ, ᱯᱨᱚᱯᱳᱡᱽ, ᱯᱨᱚᱯᱳᱡᱽ᱾ ᱟᱫᱚ ᱵᱨᱮᱠᱚᱯ ᱫᱚ ᱛᱤᱨᱮ ᱟᱫᱚ? ᱚᱱᱟ ᱫᱚ ᱢᱩᱪᱟᱹᱫ ᱨᱮ ᱛᱟᱭᱚᱢ ᱛᱮ ᱟᱸᱡᱚᱢ ᱦᱚᱪᱚᱭᱟ᱾ ᱟᱪᱪᱷᱟ, ᱴᱷᱤᱠ ᱜᱮᱭᱟ᱾ ᱯᱨᱚᱯᱳᱡᱽ ᱮᱭᱟᱞᱟᱝ, ᱯᱨᱚᱯᱳᱡᱽ᱾ ᱴᱷᱤᱠ ᱜᱮᱭᱟ ᱛᱚᱵᱮ᱾ ᱟᱹᱜᱩ ᱠᱟᱜ ᱟᱢ ᱛᱚ? ᱦᱳᱭ, ᱤᱧ ᱦᱚᱧ ᱟᱹᱜᱩ ᱠᱟᱜᱼᱟ᱾ ᱴᱷᱤᱠ ᱜᱮᱭᱟ᱾ ᱜᱟᱱᱚᱜ ᱜᱮᱭᱟ᱾ ᱢᱤᱫ ᱛᱮᱞᱟᱝ ᱭᱟ, ᱚᱱᱠᱟ ᱫᱚ ᱵᱟᱝᱟ᱾ ᱢᱤᱫ ᱛᱮᱜᱮ ᱞᱟᱝ ᱯᱨᱚᱯᱳᱡᱽ ᱮᱭᱟ᱾ ᱵᱟᱠᱷᱟᱱᱮᱢ ᱟᱹᱲᱤᱥᱚᱜᱼᱟ᱾ ᱟᱹᱲᱤᱥᱚᱜ ᱟᱹᱧ ᱤᱧ ᱦᱟᱸᱜ᱾ ᱴᱷᱤᱠ ᱜᱮᱭᱟ ᱛᱚᱵᱮ᱾ ᱢᱤᱫ ᱛᱮ, ᱵᱩᱡᱷᱟᱹᱣ? ᱦᱮᱸ᱾ ᱦᱳᱭ᱾ ᱵᱩᱡᱷᱟᱹᱣ ᱠᱮᱜ ᱟᱢ, ᱨᱤᱱᱴᱤ? ᱨᱤᱱᱴᱤ? ᱦᱳᱭ᱾ ᱤᱧ ᱠᱚᱫᱚ ᱨᱤᱱᱴᱤ ᱫᱚ ᱵᱟᱝᱟ᱾ ᱨᱤᱱᱴᱤ ᱫᱚ ᱵᱟᱝ᱾ ᱛᱚᱵᱮ ᱫᱚ ᱪᱮᱫ? ᱵᱤᱱᱴᱷᱤ, ᱵᱤᱱᱴᱷᱤ᱾ ᱵᱤᱱᱴᱷᱤ? ᱵᱤᱱᱴᱷᱤ ᱦᱚᱸ ᱵᱟᱝᱟ᱾ ᱤᱧᱟᱹᱜ ᱧᱩᱛᱩᱢ ᱫᱚ ᱠᱷᱩᱨᱤ, ᱠᱷᱩᱨᱤ᱾ ᱪᱷᱩᱨᱤ? ᱪᱷᱩᱨᱤ? ᱪᱷᱩᱨᱤ ᱦᱚᱸ ᱵᱟᱝᱟ, ᱠᱷᱩᱨᱤ, ᱠᱷᱩᱨᱤ᱾ ᱠᱷᱩᱨᱤ? ᱠᱷᱩᱨᱤ, ᱦᱳᱭ, ᱠᱷᱩᱨᱤ᱾ ᱚ, ᱭᱟ, ᱟᱵᱚ ᱩᱱᱤ ᱡᱮ ᱟᱵᱚ ᱟᱹᱛᱩ ᱨᱮ ᱵᱩᱰᱷᱤ ᱦᱮᱱᱟᱭ ᱫᱚ, ᱠᱷᱩᱨᱤ ᱵᱩᱰᱷᱤ᱾ ᱠᱷᱩᱨᱤ ᱵᱩᱰᱷᱤ, ᱦᱳᱭ᱾ ᱩᱱᱤ ᱠᱚ ᱧᱩᱛᱩᱢ ᱠᱟᱫᱮᱭᱟ᱾ ᱦᱳᱭ᱾ ᱩᱱᱤ ᱠᱚᱫᱚ ᱵᱟᱝᱟ, ᱟᱞᱮ ᱜᱚᱲᱚᱢ ᱵᱩᱰᱷᱤ ᱠᱚ ᱧᱩᱛᱩᱢ ᱠᱟᱫᱮᱭᱟ᱾ ᱦᱳᱭ, ᱟᱯᱮ ᱴᱷᱮᱡ ᱦᱚᱸ ᱵᱩᱰᱷᱤ ᱦᱮᱱᱟᱜ ᱠᱚᱣᱟ? ᱦᱳᱭ, ᱴᱷᱤᱠ᱾ ᱵᱟᱝᱟ, ᱟᱞᱮ ᱟᱹᱛᱩ ᱨᱮᱦᱚᱸ ᱢᱤᱫᱴᱟᱝ ᱵᱩᱰᱷᱤ ᱦᱮᱱᱟᱭᱟ, ᱠᱷᱩᱨᱤ ᱠᱷᱩᱨᱤ ᱵᱩᱰᱷᱤ᱾ ᱟᱵᱤᱱ ᱪᱮᱫ ᱞᱟᱹᱭ ᱨᱮᱱᱟᱜ ᱢᱮᱱᱟᱜ ᱛᱟᱵᱤᱱᱟ, ᱞᱟᱹᱭ ᱵᱤᱱ, ᱵᱟᱠᱷᱟᱱ ᱫᱚ ᱤᱧ ᱪᱟᱞᱟᱜ ᱠᱟᱱᱟ᱾ ᱞᱟᱹᱭ ᱟᱹᱞᱤᱧ, ᱦᱮᱸ? ᱦᱮᱸ, ᱨᱮᱰᱤ, ᱦᱮᱸ? ᱦᱮᱸ, ᱨᱮᱰᱤ᱾ ᱨᱮᱰᱤ? ᱦᱮᱸ᱾ I love you. ᱭᱟ, ᱮᱴᱟᱜᱟᱜ ᱫᱚ ᱪᱮᱫᱟᱜ ᱮᱢ ᱞᱟᱹᱭ ᱠᱮᱜᱼᱟ? ᱤᱧ ᱢᱟ I hate you ᱞᱟᱹᱭ ᱠᱮᱜᱼᱟ, ᱟᱢ ᱮᱴᱟᱜᱟᱜ ᱪᱮᱫᱟᱜ ᱮᱢ ᱞᱟᱹᱭ ᱠᱮᱜᱼᱟ? ᱟᱢ ᱫᱚ I hate you ᱞᱟᱹᱭ ᱠᱮᱜᱼᱟ᱾ ᱭᱟ, I hate you ᱫᱚ ᱵᱟᱠᱚ ᱞᱟᱹᱭᱟ᱾ ᱪᱮᱫᱟᱜ ᱵᱟᱠᱚ ᱞᱟᱹᱭᱟ? I love you ᱠᱚ ᱞᱟᱹᱭᱟ ᱥᱮ᱾ ᱭᱟ, I hate you ᱠᱟᱛᱮ I love you ᱞᱟᱝ ᱞᱟᱹᱭᱟ ᱵᱟᱝᱠᱷᱟᱱ᱾ ᱛᱟᱭᱚᱢ ᱛᱮ᱾ ᱦᱳᱭ᱾ ᱦᱮᱥ, ᱟᱢ ᱫᱚ ᱩᱞᱴᱟᱹ ᱵᱩᱫᱷᱤ ᱛᱟᱢ ᱭᱟ᱾ ᱭᱟ, ᱢᱟᱲᱟᱝ ᱫᱚ ᱤᱧᱤᱧ ᱵᱟᱲᱟᱭᱟ ᱟᱢ ᱯᱷᱤᱞᱢ ᱠᱚ ᱵᱟᱢ ᱧᱮᱞ ᱵᱟᱲᱟᱭᱟ᱾ ᱢᱟᱲᱟᱝ ᱫᱚ I love you, ᱵᱩᱡᱷᱟᱹᱣ? I love you. ᱛᱤᱥ ᱠᱚ ᱛᱟᱯᱟᱢᱟ, ᱤᱱ ᱦᱤᱞᱳᱜ ᱫᱚ I hate you. ᱛᱮᱦᱮᱧ ᱫᱚ ᱵᱟᱞᱟᱝ ᱛᱟᱯᱟᱢ ᱟᱠᱟᱱ ᱫᱚ᱾ ᱦᱮᱱᱟᱝ ᱞᱟᱝ ᱛᱟᱯᱟᱢ ᱮᱱ ᱫᱚ᱾ ᱦᱮᱱᱟᱝ ᱞᱟᱝ ᱛᱟᱯᱟᱢ ᱮᱱ ᱫᱚ ᱵᱟ᱾ ᱟᱨ ᱤᱭᱟᱹ, ᱦᱟᱥᱟ ᱞᱟ ᱦᱟᱥᱟ ᱞᱟ ᱡᱚᱠᱷᱟ᱾ ᱭᱟ, ᱚᱱᱟ ᱛᱟᱯᱟᱢ ᱫᱚ ᱵᱟᱝᱟ᱾ ᱟᱫᱚ? ᱢᱟᱱᱮ ᱠᱩᱲᱤ ᱥᱟᱞᱟᱜ ᱮᱢ ᱛᱟᱯᱟᱢ ᱠᱷᱟᱱ I hate you ᱫᱚᱢ ᱢᱮᱛᱟᱭᱟ᱾ ᱭᱟ, ᱤᱧ ᱫᱩᱧ ᱛᱟᱯᱟᱢ ᱟᱠᱟᱱᱟ᱾ ᱛᱤᱥᱚᱜ? ᱭᱟ, ᱦᱚᱞᱟᱱᱚᱜ ᱜᱮ ᱟᱹᱞᱤᱧ ᱤᱧ ᱜᱚᱲᱚᱢ ᱵᱩᱰᱷᱤ ᱥᱟᱞᱟᱜ ᱤᱧ ᱛᱟᱯᱟᱢ ᱮᱱᱟ, ᱯᱩᱨᱟᱹ ᱯᱩᱭᱥᱟᱹ ᱵᱟᱭ ᱮᱢᱟᱹᱧ ᱠᱟᱱ ᱛᱟᱦᱮᱸᱫ᱾ ᱢᱤᱫ ᱜᱮᱧ ᱛᱟᱣᱟᱜ ᱠᱮᱫ ᱛᱮ ᱯᱩᱨᱟᱹᱧ ᱫᱟᱹᱲ ᱠᱮᱜᱼᱟ᱾ ᱟᱢ ᱜᱚᱲᱚᱢ ᱵᱩᱰᱷᱤ ᱥᱟᱞᱟᱜ ᱮᱢ ᱛᱟᱯᱟᱢ ᱮᱱᱟ, ᱚᱱᱟ ᱠᱷᱟᱹᱛᱤᱨ ᱱᱩᱭ ᱠᱩᱲᱤ I hate you ᱢᱮᱛᱟᱭᱟ᱾ ᱭᱟ, ᱟᱢ ᱜᱮᱢ ᱞᱟᱹᱭ ᱠᱮᱫ ᱫᱚ ᱱᱤᱛᱚᱜ ᱜᱮ᱾ ᱟᱢ ᱛᱷᱤᱨᱚᱜ ᱢᱮ᱾ ᱭᱟ, ᱡᱟᱦᱟᱸᱭ ᱠᱩᱲᱤᱢ ᱫᱩᱞᱟᱹᱲᱮᱭᱟ, ᱦᱮᱸ, ᱩᱱᱤ ᱜᱮ I hate you ᱫᱚᱢ ᱢᱮᱛᱟᱭᱟ, ᱢᱟᱱᱮᱢ ᱛᱟᱯᱟᱢ ᱠᱷᱟᱱ᱾ ᱛᱟᱯᱟᱢ ᱠᱷᱟᱱ᱾ ᱫᱩᱞᱟᱹᱲ ᱦᱤᱞᱳᱜ ᱫᱚ I love you. ᱚ᱾ ᱛᱮᱦᱮᱧ ᱫᱚᱞᱟᱝ ᱫᱩᱞᱟᱹᱲᱤ ᱞᱟᱹᱜᱤᱫ ᱫᱚ᱾ ᱫᱩᱞᱟᱹᱲᱤᱭᱟ ᱞᱟᱝ᱾ ᱦᱳᱭ, I love you. I love you. ᱦᱳᱭ, I love you. ᱵᱩᱡᱷᱟᱹᱣ ᱠᱮᱜ ᱟᱢ? ᱵᱩᱡᱷᱟᱹᱣ ᱠᱮᱜ᱾ ᱦᱮᱸ? ᱟᱢ ᱫᱚ ᱩᱞᱴᱟᱹ ᱛᱮᱢ ᱡᱟᱱᱟᱢ ᱞᱮᱱᱟ ᱥᱮ? ᱟᱢ ᱪᱮᱫ ᱠᱟᱛᱷᱟ ᱵᱟᱢ ᱵᱩᱡᱷᱟᱹᱣᱮᱜᱼᱟ? ᱭᱟ, ᱤᱧ ᱫᱩᱧ ᱵᱟᱲᱟᱭᱟ ᱪᱮᱫ ᱞᱮᱠᱟᱛᱤᱧ ᱡᱟᱱᱟᱢ ᱞᱮᱱᱟ᱾ ᱦᱳᱭ, ᱰᱟᱠᱛᱚᱨ ᱞᱟᱝ ᱠᱩᱞᱤ ᱠᱚᱣᱟ᱾ ᱵᱟᱝᱟ, ᱵᱟᱞᱟᱝ ᱠᱩᱞᱤ ᱠᱚᱣᱟ᱾ ᱟᱫᱚ? ᱪᱚᱞᱚ ᱞᱟᱝ ᱞᱟᱹᱭᱟ, I love you, ᱦᱮᱸ? I love you. ᱪᱚᱞᱚ, ᱤᱱᱟᱹ ᱯᱚᱨᱮ ᱫᱚ ᱪᱮᱫ ᱭᱟ? ᱤᱱᱟᱹ ᱢᱟᱲᱟᱝ ᱞᱟᱝ ᱞᱟᱹᱭ ᱞᱮ᱾ ᱛᱟᱯᱚᱨᱮ ᱟᱢ ᱱᱟᱜ ᱪᱮᱫ ᱠᱚᱢ ᱞᱟᱹᱭᱟ, ᱤᱧ ᱦᱚᱸ ᱚᱱᱟᱜᱤᱧ ᱞᱟᱹᱭ ᱤᱫᱤᱭᱟ ᱛᱚ᱾ ᱴᱷᱤᱠ ᱜᱮᱭᱟ ᱛᱚᱵᱮ᱾ I love you. I love you. ᱤᱧ ᱫᱚ ᱵᱟᱱᱟ ᱦᱚᱲ ᱜᱮᱵᱤᱱ I love you ᱤᱧ ᱠᱟᱱᱟ᱾ ᱚᱠᱚᱭᱟᱜ ᱫᱚᱧ ᱥᱟᱵ ᱛᱟᱵᱤᱱᱟ? ᱚᱠᱚᱭᱟᱜ ᱮᱢ ᱥᱟᱵᱟ? ᱚᱠᱚᱭᱟᱜ ᱪᱚᱨᱚᱠᱮᱢ ᱧᱮᱞᱮᱜᱼᱟ? ᱚᱠᱚᱭᱟᱜ ᱪᱚᱨᱚᱠᱮᱢ ᱧᱮᱞᱮᱜᱼᱟ? ᱥᱟᱵ ᱢᱮ᱾ ᱤᱧᱟᱜ ᱱᱚᱜᱼᱚᱭ ᱡᱷᱟᱹᱞ ᱜᱮᱭᱟ ᱵᱟᱦᱟ, ᱟᱹᱰᱤ ᱜᱟᱱ ᱵᱟᱦᱟ ᱢᱮᱱᱟᱜᱼᱟ᱾ ᱵᱟᱱᱟ ᱦᱚᱲ ᱫᱚ ᱚᱱᱠᱟ ᱫᱚ ᱵᱟᱹᱧ ᱞᱟᱹᱭ ᱫᱟᱲᱮᱭᱟᱵᱮᱱᱟ, ᱤᱧ ᱵᱷᱟᱹᱵᱤ ᱦᱩᱭᱟᱹᱧᱟ᱾ ᱵᱷᱟᱹᱵᱤ ᱦᱩᱭᱩᱜᱼᱟ? ᱦᱳᱭ᱾ ᱢᱟ ᱛᱚᱵᱮ ᱱᱤᱛᱚᱜ ᱵᱷᱟᱹᱵᱤ ᱢᱮ᱾ ᱢᱟ ᱛᱚᱵᱮ ᱵᱷᱟᱹᱵᱤ ᱢᱮ᱾ ᱱᱤᱛᱚᱜ ᱤᱧ ᱵᱷᱟᱹᱵᱤᱭᱟ? ᱱᱤᱛᱚᱜ ᱫᱚ ᱵᱟᱹᱧ ᱵᱷᱟᱹᱵᱤ ᱫᱟᱲᱮᱭᱟᱜᱼᱟ᱾ ᱤᱧ ᱫᱚ ᱫᱟᱠᱟ ᱠᱚ ᱨᱮᱸᱜᱮᱡ ᱪᱟᱵᱟᱧ ᱠᱟᱱᱟ᱾ ᱫᱟᱠᱟ ᱨᱮᱸᱜᱮᱡᱮᱫ ᱢᱮᱭᱟ? ᱦᱳᱭ᱾ ᱫᱟᱠᱟ ᱨᱮᱸᱜᱮᱡᱮᱫ ᱢᱮ ᱠᱷᱟᱹᱛᱤᱨ ᱵᱟᱢ ᱵᱷᱟᱹᱵᱤ ᱫᱟᱲᱮᱭᱟᱜᱼᱟ ᱵᱟ? ᱦᱳᱭ᱾ ᱡᱚᱢ ᱵᱤ ᱠᱟᱛᱮ ᱮᱢ ᱛᱟᱦᱮᱸ ᱠᱚᱜ ᱠᱷᱟᱱ ᱫᱚᱢ ᱵᱷᱟᱹᱵᱤ ᱠᱮᱭᱟ᱾ ᱦᱚᱸ᱾ ᱱᱤᱛᱚᱜ ᱤᱧ ᱪᱟᱞᱟᱜᱼᱟ ᱤᱧ ᱫᱚ ᱟᱞᱮ ᱚᱲᱟᱜ ᱦᱟᱞᱟᱝ᱾ ᱛᱟᱯᱚᱨᱮ ᱡᱚᱢ ᱠᱟᱛᱮ ᱮᱢ ᱦᱤᱡᱩᱜᱼᱟ? ᱠᱟᱛᱮ ᱦᱤᱡᱩᱜ ᱛᱮ, ᱵᱷᱟᱹᱵᱤ ᱠᱟᱛᱮ ᱦᱤᱡᱩᱜ ᱛᱮ ᱟᱵᱮᱱᱤᱧ ᱞᱟᱹᱭ ᱟᱵᱮᱱᱟ᱾ ᱟᱯᱮ ᱟᱹᱛᱩ ᱫᱚ ᱚᱠᱟᱨᱮ? ᱟᱞᱮ ᱟᱹᱛᱩ ᱫᱚ ᱦᱟᱱᱟ ᱟᱹᱛᱩ᱾ ᱦᱟᱱᱟ ᱟᱹᱛᱩ? ᱦᱳᱭ᱾ ᱭᱟ, ᱦᱟᱱᱟ ᱟᱹᱛᱩ ᱦᱚᱸ ᱢᱮᱱᱟᱜᱼᱟ? ᱦᱟᱱᱟ ᱟᱹᱛᱩ, ᱭᱟ, ᱤᱧ ᱦᱚᱸᱛᱚ ᱵᱟᱹᱧ ᱟᱸᱡᱚᱢ ᱠᱟᱜᱼᱟ᱾ ᱯᱟᱞᱮᱭᱟ ᱱᱟᱣᱟ ᱟᱹᱛᱩ? ᱱᱟᱣᱟ ᱟᱹᱛᱩ? ᱦᱳᱭ᱾ ᱭᱟ, ᱦᱩᱭ ᱵᱟᱹᱲᱤᱡᱚᱜᱼᱟ᱾ ᱦᱩᱭ ᱠᱚᱜᱼᱟ᱾ ᱟᱪᱪᱷᱟ, ᱴᱷᱤᱠ ᱜᱮᱭᱟ, ᱦᱮᱸ᱾ ᱦᱟᱱᱟ ᱟᱹᱛᱩᱢ ᱥᱮᱱᱚᱜᱼᱟ ᱛᱚᱵᱮ? ᱦᱳᱭ, ᱦᱟᱱᱟ ᱟᱹᱛᱩ᱾ ᱦᱟᱱᱟ ᱟᱹᱛᱩ ᱛᱚ? ᱢᱟᱱᱮ ᱱᱚᱣᱟ ᱟᱹᱛᱩ ᱯᱟᱨᱚᱢ ᱠᱟᱛᱮ ᱦᱟᱱᱟ ᱟᱹᱛᱩ᱾ ᱳ, ᱱᱚᱣᱟ ᱟᱹᱛᱩ ᱯᱟᱨᱚᱢ ᱠᱟᱛᱮ ᱦᱟᱱᱟ ᱟᱹᱛᱩ᱾ ᱤᱧ ᱞᱟᱹᱭᱮᱫ ᱛᱮ ᱦᱟᱱᱟ ᱟᱹᱛᱩ, ᱟᱯᱮᱭᱟᱜ ᱟᱹᱛᱩ, ᱯᱚᱧᱪᱟᱭᱮᱛ ᱟᱨᱦᱚᱸ ᱪᱮᱫ ᱟᱹᱛᱩ ᱪᱚᱝ ᱛᱟᱦᱮᱸ ᱠᱚᱜᱼᱟ, ᱵᱞᱚᱠ ᱟᱨᱦᱚᱸ ᱪᱮᱫ ᱟᱹᱛᱩ ᱪᱚᱝ ᱛᱟᱦᱮᱸ ᱠᱚᱜᱼᱟ, ᱟᱨᱦᱚᱸ ᱡᱤᱞᱟ ᱟᱨᱦᱚᱸ ᱪᱮᱫ ᱟᱹᱛᱩ ᱪᱚᱝ ᱛᱟᱦᱮᱸ ᱠᱚᱜᱼᱟ, ᱚᱱᱠᱟᱞᱤᱧ ᱵᱩᱡᱷᱟᱹᱣᱮᱫ ᱛᱟᱦᱮᱸᱜᱼᱟ᱾ ᱴᱷᱤᱠ ᱜᱮᱭᱟ ᱛᱚᱵᱮ, ᱡᱩᱫᱤᱢ ᱥᱮᱱᱚᱜᱼᱟ ᱛᱚ ᱤᱫᱤ ᱛᱟᱨᱟᱭ ᱛᱟᱹᱞᱤᱧ ᱢᱮ ᱱᱚᱣᱟ ᱫᱚ᱾ ᱱᱚᱣᱟ ᱤᱫᱤ ᱛᱟᱨᱟᱭ ᱛᱟᱹᱞᱤᱧ ᱢᱮ᱾ ᱦᱮᱸ, ᱤᱫᱤ ᱛᱟᱨᱟᱭ ᱛᱟᱹᱞᱤᱧ ᱢᱮ᱾ ᱤᱫᱤ ᱛᱟᱨᱟᱭ ᱢᱮ᱾ ᱤᱧ ᱫᱚ ᱟᱹᱰᱤ ᱡᱳᱨ ᱫᱟᱠᱟ ᱨᱮᱸᱜᱮᱡ ᱤᱧ ᱠᱟᱱᱟ᱾ ᱴᱷᱤᱠ ᱜᱮᱭᱟ, ᱟᱢ ᱦᱚᱸ ᱠᱷᱟᱴᱚᱭ ᱛᱟᱢ, ᱤᱧ ᱤᱱᱟᱹᱜ ᱥᱮᱬᱟᱭ ᱛᱟᱢ᱾ ᱤᱫᱤ ᱛᱟᱨᱟᱭ ᱢᱮ, ᱟᱹᱞᱤᱧ ᱱᱚᱸᱰᱮ ᱜᱮᱞᱤᱧ ᱛᱟᱺᱜᱤ ᱠᱟᱢᱟ, ᱦᱮᱸ? ᱴᱷᱤᱠ ᱜᱮᱭᱟ ᱛᱚᱵᱮ, ᱤᱧ ᱡᱚᱢ ᱠᱟᱛᱮᱧ ᱦᱤᱡᱩᱜ ᱠᱟᱱᱟ᱾ ᱱᱚᱣᱟ ᱫᱚ ᱚᱠᱚᱭᱟᱜ ᱢᱟ, ᱦᱮᱸ? ᱱᱚᱣᱟ ᱫᱚ ᱤᱧᱟᱹᱜ, ᱦᱳᱭ᱾ ᱦᱮᱸ᱾ ᱱᱚᱣᱟ ᱫᱚ ᱤᱧᱟᱹᱜ, ᱡᱚᱡᱚᱢ ᱛᱤ ᱛᱮᱜᱮ ᱥᱟᱵ ᱢᱮ, ᱵᱟᱢ ᱦᱤᱲᱤᱧᱟ ᱤᱱᱟᱹ ᱠᱷᱟᱱ᱾ ᱦᱳᱭ ᱛᱚᱵᱮ᱾ ᱢᱟ ᱴᱷᱤᱠ ᱜᱮᱭᱟ ᱛᱚᱵᱮ, ᱦᱮᱸ? ᱦᱮᱸ᱾ ᱫᱟᱠᱟ ᱟᱹᱜᱩ ᱛᱚᱨᱟᱭ᱾ ᱪᱮᱫ ᱛᱟᱵᱤᱱ ᱧᱩᱛᱩᱢ ᱵᱤᱱ ᱞᱟᱹᱭ ᱠᱮᱜᱼᱟ? ᱢᱩᱴᱩ ᱟᱨ ᱠᱩᱴᱩ᱾ ᱠᱩᱴᱩ ᱟᱨ ᱢᱩᱴᱩ᱾ ᱦᱳᱭ, ᱦᱳᱭ᱾ ᱢᱚᱱᱮ ᱨᱤᱧ ᱫᱚᱦᱚ ᱠᱟᱜᱼᱟ᱾ ᱦᱮᱸ, ᱟᱯᱮ ᱟᱸᱡᱚᱢ ᱛᱚᱨᱟ, ᱫᱟᱠᱟ ᱡᱩᱫᱤ ᱡᱚᱢᱮᱢ ᱪᱟᱞᱟᱜ ᱠᱷᱟᱱ, ᱟᱹᱞᱤᱧ ᱵᱟᱠᱷᱨᱟ ᱵᱟᱠᱷᱟᱱ ᱟᱹᱜᱩ ᱛᱚᱨᱟᱭ ᱢᱮ᱾ ᱟᱹᱜᱩ ᱛᱚᱨᱟᱭ ᱢᱮ, ᱟᱹᱞᱤᱧ ᱦᱚᱸ ᱨᱮᱸᱜᱮᱡᱮᱫ ᱞᱤᱧᱟ᱾ ᱟᱞᱮ ᱥᱟᱠᱟᱢ ᱠᱚ ᱵᱟᱹᱱᱩᱜ ᱛᱟᱞᱮ, ᱪᱮᱫ ᱨᱤᱧ ᱯᱚᱴᱚᱢ ᱟᱹᱜᱩᱭᱟ ᱞᱟᱹᱭ ᱵᱤᱱ ᱥᱮ? ᱴᱷᱤᱠ ᱜᱮᱭᱟ, ᱡᱟᱦᱟᱸ ᱡᱩᱫᱤ ᱛᱟᱦᱮᱸ ᱠᱚᱜ ᱠᱷᱟᱱ ᱫᱚ ᱟᱹᱜᱩ ᱛᱚᱨᱟᱭ ᱢᱮ, ᱪᱮᱥᱴᱟ, ᱵᱟᱹᱴᱤ ᱛᱟᱱᱟᱜ ᱨᱮ᱾ ᱦᱳᱭ ᱛᱚᱵᱮ ᱴᱷᱤᱠ, ᱪᱟᱞᱟᱜ ᱠᱟᱹᱱᱟᱹᱧ, ᱦᱳᱭ᱾ ᱦᱮᱸ, ᱴᱷᱤᱠ ᱜᱮᱭᱟ ᱛᱚᱵᱮ᱾ ᱪᱟᱞᱟᱜ ᱠᱟᱹᱱᱟᱹᱧ᱾ I hate you, ᱪᱷᱩᱨᱤ, I hate you. ᱟᱯᱮ ᱜᱚᱡ ᱤᱧᱟᱢ ᱭᱟ᱾ I hate you ᱫᱚ ᱵᱟᱝᱟ᱾ ᱟᱫᱚ? ᱭᱟ, I love you ᱪᱷᱩᱨᱤᱢ ᱞᱟᱹᱭᱟ ᱥᱮ ᱟᱫᱚ I hate you ᱢ ᱞᱟᱹᱭᱟ? ᱭᱟ, ᱦᱤᱲᱤᱧ ᱠᱮᱜᱼᱟ ᱭᱟ᱾ ᱦᱤᱲᱤᱧ ᱠᱮᱜᱼᱟ᱾ ᱮᱱᱟᱝ ᱤᱧ ᱞᱟᱹᱭᱟᱫ ᱢᱮ ᱫᱚ, ᱡᱟᱦᱟᱸᱭ ᱠᱚ ᱫᱩᱞᱟᱹᱲ ᱠᱚᱣᱟ ᱩᱱᱠᱩ ᱫᱚ I love you, ᱡᱟᱦᱟᱸᱭ ᱥᱟᱞᱟᱜ ᱮᱢ ᱛᱟᱯᱟᱢᱟ ᱩᱱᱠᱩ ᱫᱚ I hate you. Yeah, I love you ᱜᱤᱧ ᱞᱟᱹᱭᱟ ᱢᱮᱱᱛᱮ᱾ ᱟᱞᱟᱝ ᱪᱮᱫ ᱞᱮᱠᱟ ᱱᱚᱝᱠᱟ ᱛᱮᱫᱚ ᱩᱱᱤ ᱞᱟᱹᱭᱟᱭ ᱱᱩᱠᱤᱱ ᱫᱚ ᱵᱟᱹᱠᱤᱱ ᱫᱩᱞᱟᱹᱲᱤᱧ ᱠᱟᱱᱟ᱾ ᱵᱟᱝᱟ ᱭᱟ, ᱮᱱᱟᱝ ᱮ ᱞᱟᱹᱭ ᱠᱟᱜᱼᱟ ᱫᱩᱞᱟᱹᱲ ᱟᱞᱟᱝ᱾ ᱮᱱᱟᱝ ᱮ ᱞᱟᱹᱭ ᱠᱟᱜᱼᱟ ᱫᱩᱞᱟᱹᱲ ᱞᱟᱝᱟ᱾ ᱵᱟᱦᱟ ᱠᱚᱭ ᱦᱟᱛᱟᱣ ᱠᱟᱜᱼᱟ᱾ ᱚ, ᱵᱟᱦᱟ ᱠᱚᱭ ᱥᱟᱵ ᱠᱟᱜ ᱫᱚᱭ ᱵᱟ᱾ ᱭᱟ, ᱟᱢ ᱱᱚᱝᱠᱟ ᱡᱩᱫᱤᱢ ᱠᱚᱨᱟᱣᱟ ᱥᱮ, ᱱᱩᱭ ᱠᱷᱩᱨᱤ ᱫᱚ ᱛᱤᱥ ᱨᱮᱦᱚᱸ ᱵᱟᱭ ᱦᱤᱡᱩᱜᱼᱟᱭ, ᱵᱩᱡᱷᱟᱹᱣ? ᱪᱷᱩᱨᱤ ᱩᱛᱟᱹᱨᱚᱜᱼᱟᱭ᱾ ᱪᱷᱩᱨᱤ ᱩᱛᱟᱹᱨᱚᱜᱼᱟᱭ᱾ ᱟᱢ ᱫᱩᱥᱨᱟᱹᱭ ᱦᱤᱡᱩᱜ ᱠᱷᱟᱱ, ᱟᱢ ᱟᱫᱚ ᱛᱷᱤᱨ ᱠᱚᱜ ᱢᱮ, ᱤᱧ ᱡᱟᱦᱟᱱᱟᱜ ᱞᱟᱹᱭ ᱠᱟᱛᱮᱧ ᱞᱟᱹᱭᱟ, ᱦᱩᱭᱱᱟ? ᱦᱚᱸ, ᱴᱷᱤᱠ ᱜᱮᱭᱟ᱾ ᱩᱞᱴᱟᱹ ᱯᱟᱞᱴᱟᱢ ᱞᱟᱹᱭᱟ᱾ ᱱᱚᱸᱰᱮ ᱞᱟᱝ ᱫᱩᱲᱩᱵ ᱦᱟᱛᱟᱲᱚᱜᱼᱟ᱾ ᱞᱮᱱ ᱜᱮ, ᱦᱮᱸ᱾ ᱛᱤᱱᱨᱮ ᱦᱤᱡᱩᱜᱼᱟᱭ, ᱛᱤᱱᱟᱹᱜ ᱥᱟᱺᱜᱤᱧ ᱚᱲᱟᱜ ᱢᱟ ᱵᱟᱞᱟᱝ ᱧᱮᱞ ᱠᱟᱫ ᱛᱟᱭᱟ, ᱠᱤᱱᱛᱩ ᱟᱢ ᱯᱟᱹᱛᱭᱟᱹᱣ ᱦᱮᱡ ᱟᱢ ᱠᱟᱱᱟ, ᱦᱤᱡᱩᱜᱼᱟᱭ? ᱭᱟ, ᱦᱤᱡᱩᱜᱼᱟᱭ᱾ ᱦᱤᱡᱩᱜᱼᱟᱭ ᱛᱚ? ᱦᱚᱸ, ᱫᱟᱠᱟ ᱠᱚ ᱱᱟᱜ ᱟᱹᱜᱩ ᱛᱚᱨᱟᱭᱟ, ᱤᱧ ᱯᱟᱹᱛᱭᱟᱹᱜ ᱠᱟᱱᱟ᱾ ᱴᱷᱤᱠ ᱜᱮᱭᱟ, ᱞᱟᱝ ᱜᱤᱛᱤᱡ ᱦᱟᱛᱟᱲᱚᱜᱼᱟ ᱠᱟᱹᱴᱤᱡ᱾ ᱜᱤᱛᱤᱡ ᱦᱟᱛᱟᱲᱚᱜᱼᱟ᱾ ᱟᱢ ᱦᱟᱱᱛᱮ ᱠᱟᱴᱟᱭ ᱢᱮ, ᱤᱧ ᱱᱚᱛᱮ᱾ ᱚᱠᱟ ᱥᱮᱫ? ᱵᱚᱦᱚᱜ ᱞᱟᱝ ᱢᱤᱫ ᱪᱮᱫᱟ᱾ ᱚ ᱦᱚᱸ᱾